ᱛᱟᱨᱟᱥᱤᱧ ᱵᱮᱲᱟ ᱜᱟᱛᱮ ᱠᱚ, ᱟᱞᱮ ᱞᱮ ᱦᱮᱡ ᱟᱠᱟᱱᱟ, ᱱᱚᱜᱼᱚᱭ ᱫᱟᱜ ᱞᱮ ᱯᱟᱡᱟᱣ ᱮᱫᱟ ᱱᱚᱰᱮ, ᱦᱮᱸ ᱥᱮ, ᱱᱚᱰᱮ ᱫᱟᱜ ᱞᱮ ᱯᱟᱡᱟᱣ ᱮᱫᱟ᱾ ᱟᱫᱚ ᱦᱩᱰᱤᱧ ᱵᱟᱵᱟ ᱱᱟᱥᱛᱟ ᱟᱹᱜᱩ ᱛᱚᱨᱟ ᱟᱠᱟᱫ ᱛᱟᱞᱮᱭᱟᱭ ᱦᱟᱸᱜ᱾ ᱪᱮᱫ ᱱᱟᱥᱛᱟ ᱵᱟᱹᱵᱩ? ᱪᱮᱫ ᱱᱟᱥᱛᱟᱢ ᱟᱹᱜᱩ ᱠᱟᱫᱟ ᱜᱚ? ᱫᱮ, ᱫᱮ, ᱱᱟᱥᱛᱟ ᱩᱰᱩᱝ ᱛᱟᱵᱚᱱ ᱢᱮ ᱫᱮ᱾ ᱠᱟᱹᱴᱤᱡ ᱱᱤᱛᱚᱜ ᱛᱤᱠᱤᱱ ᱵᱮᱲᱟ ᱦᱟᱸᱜ 2ᱴᱟ ᱵᱟᱡᱟᱜ ᱠᱟᱱᱟ, ᱠᱟᱹᱴᱤᱡ ᱞᱮ ᱡᱚᱢ ᱵᱟᱲᱟ ᱞᱟᱹᱜᱤᱫᱼᱟ᱾ ᱫᱟᱠᱟ ᱢᱟ ᱱᱚᱛᱮ ᱨᱮ ᱵᱟᱞᱮ ᱧᱟᱢᱟ ᱵᱟᱹᱫᱽ ᱥᱮᱫ ᱨᱮᱫᱚ, ᱦᱮᱸ ᱥᱮ᱾ ᱚᱱᱟᱜᱮ ᱦᱟᱸᱜ ᱦᱩᱰᱤᱧ ᱵᱟᱵᱟ ᱦᱟᱸᱜ ᱪᱮᱫ ᱟᱹᱜᱩ ᱛᱚᱨᱟ ᱟᱠᱟᱫᱟᱭ᱾ ᱤ ᱵᱟᱵᱟ, ᱴᱳᱥ, ᱴᱳᱥ᱾ ᱟᱨ ᱪᱮᱫ ᱵᱟᱵᱟ ᱢᱮᱱᱟᱜᱼᱟ? ᱟᱨ ᱪᱮᱫ ᱵᱚᱱ ᱧᱮᱞ ᱞᱮᱜᱮ? ᱨᱩᱴᱤ᱾ ᱪᱮᱫ ᱢᱮᱱᱟᱜᱼᱟ? ᱚᱠᱚᱭ ᱠᱷᱟᱱᱮ? ᱨᱩᱴᱤ᱾ ᱦᱳᱭ, ᱨᱩᱴᱤ ᱟᱨ ᱟᱲᱟᱜ ᱵᱷᱟᱹᱡᱤ᱾ ᱚᱱᱟ ᱜᱮᱵᱚᱱ ᱡᱚᱢ ᱵᱟᱲᱟ ᱞᱮᱜᱮ᱾ ᱡᱚᱢ ᱢᱮ᱾ ᱦᱟᱱᱟ᱾ ᱱᱚᱜᱼᱚᱭ ᱟᱲᱟᱜ ᱵᱷᱟᱹᱡᱤ ᱜᱟᱛᱮ ᱠᱚ ᱟᱨ ᱨᱩᱴᱤ᱾ ᱱᱚᱛᱮ ᱨᱮ ᱵᱟᱹᱦᱩ ᱡᱚᱢ ᱞᱟᱜᱟᱣ ᱠᱟᱱᱟᱭ᱾ ᱥᱤᱵᱤᱞᱮᱫ ᱢᱮᱭᱟ ᱥᱮ ᱵᱟᱝ? ᱞᱟᱹᱭ ᱢᱮ᱾ ᱛᱤᱠᱤᱱ ᱵᱮᱲᱟ ᱱᱚᱣᱟ ᱜᱮ, ᱚᱠᱟᱨᱮᱢ ᱧᱟᱢᱟ ᱫᱟᱠᱟ? ᱚᱲᱟᱜ ᱨᱮ ᱵᱟᱹᱱᱩᱜ ᱵᱚᱱᱟ᱾ ᱦᱮᱸ ᱥᱮ ᱵᱟᱵᱟ? ᱤ ᱵᱟᱵᱟ, ᱵᱟᱹᱵᱩ ᱟᱨᱚ ᱪᱮᱫ ᱠᱚ ᱮᱢ ᱠᱟᱫᱟ? ᱱᱚᱜᱼᱚᱭ ᱴᱳᱥ ᱟᱨᱚ ᱮᱢ ᱠᱟᱫᱤᱧᱟᱭ, ᱴᱳᱥ, ᱴᱳᱥ, ᱟᱲᱟᱜ ᱵᱷᱟᱹᱡᱤ ᱟᱨ ᱨᱩᱴᱤ᱾ ᱡᱚᱢ ᱞᱮᱜᱮ ᱵᱚᱱ, ᱦᱮᱸ?